ᱡᱚᱦᱟᱨ ᱜᱮ᱾ ᱟᱵᱚ ᱱᱤᱭᱟᱹ ᱚᱠᱛᱮ ᱨᱮ ᱥᱟᱹᱫᱷᱤᱱ ᱟᱨ ᱜᱩᱞᱟᱢ ᱵᱟᱵᱚᱫ ᱛᱮ ᱟᱵᱚ ᱵᱚᱱ ᱟᱸᱡᱚᱢᱟ᱾ ᱡᱟᱦᱟᱸᱭ ᱡᱩᱫᱤ ᱥᱟᱹᱫᱷᱤᱱ ᱟᱠᱟᱱ ᱠᱷᱟᱱ ᱟᱨ ᱩᱱᱤ ᱫᱚᱲᱦᱟ ᱛᱮᱭᱮ ᱜᱩᱞᱟᱢ ᱨᱩᱣᱟᱹᱲᱚᱜ, ᱪᱮᱫ ᱱᱚᱣᱟᱭᱮ ᱠᱩᱥᱤᱭᱟᱜᱼᱟ? ᱵᱟᱭ ᱠᱩᱥᱤᱭᱟᱜᱼᱟ᱾ ᱟᱨ ᱡᱟᱦᱟᱸᱭ ᱡᱩᱫᱤ ᱜᱩᱞᱟᱢ ᱨᱮ ᱢᱮᱱᱟᱭ ᱠᱷᱟᱱ, ᱩᱱᱤ ᱫᱚ ᱱᱚᱣᱟᱭ ᱠᱩᱥᱤᱭᱟᱜᱼᱟ, ᱡᱮᱢᱚᱱ ᱤᱧ ᱫᱚᱧ ᱥᱟᱹᱫᱷᱤᱱᱚᱜ᱾ ᱟᱨ ᱛᱮᱦᱮᱧ ᱫᱚ ᱱᱚᱣᱟ ᱵᱟᱵᱚᱫ ᱛᱮᱜᱮ ᱟᱵᱚ ᱛᱮᱦᱮᱧ ᱵᱚᱱ ᱜᱟᱞᱢᱟᱨᱟᱣᱟ, ᱛᱮᱦᱮᱧ ᱵᱚᱱ ᱪᱮᱫᱟ ᱱᱚᱣᱟ ᱠᱟᱛᱷᱟ, ᱵᱟᱭᱵᱮᱞ ᱠᱷᱚᱱ ᱵᱚᱱ ᱪᱮᱫᱟ᱾ ᱡᱚᱦᱚᱱ ᱚᱞ ᱠᱟᱜ ᱵᱷᱟᱹᱜᱤ ᱥᱚᱢᱵᱟᱫ 8 ᱦᱟᱹᱴᱤᱧ ᱨᱮ 32 ᱟᱭᱟᱛ ᱨᱮ ᱥᱚᱥᱛᱚ ᱱᱚᱝᱠᱟᱭ ᱢᱮᱱᱮᱫ ᱠᱟᱱᱟ, "ᱚᱱᱟ ᱪᱷᱟᱰᱟ ᱫᱚ ᱟᱯᱮ ᱥᱟᱹᱨᱤᱭᱟᱜ ᱛᱮᱫ ᱯᱮ ᱵᱟᱰᱟᱭ ᱫᱟᱲᱮᱭᱟᱜᱼᱟ, ᱟᱨ ᱚᱱᱟ ᱥᱟᱹᱨᱤᱭᱟᱜ ᱛᱮᱫ ᱜᱮ ᱟᱯᱮ ᱫᱚᱭ ᱥᱟᱹᱫᱷᱤᱱ ᱯᱮᱭᱟ᱾ ᱚᱱᱟ ᱪᱷᱟᱰᱟ ᱟᱯᱮ ᱫᱚ ᱥᱟᱹᱨᱤᱭᱟᱜ ᱛᱮᱫ ᱯᱮ ᱵᱟᱰᱟᱭ ᱫᱟᱲᱮᱭᱟᱜᱼᱟ, ᱟᱨ ᱚᱱᱟ ᱥᱟᱹᱨᱤᱭᱟᱜ ᱛᱮᱫ ᱜᱮ ᱟᱯᱮ ᱫᱚᱭ ᱥᱟᱹᱫᱷᱤᱱ ᱯᱮᱭᱟ᱾" ᱛᱚᱵᱮ ᱥᱟᱹᱫᱷᱤᱱ ᱟᱨ ᱜᱩᱞᱟᱢ, ᱛᱚᱵᱮ ᱱᱚᱣᱟ ᱟᱱᱛᱟᱨ ᱟᱵᱚ ᱵᱟᱰᱟᱭ ᱠᱟᱜ ᱡᱟᱹᱨᱩᱲ ᱢᱮᱱᱟᱜ ᱛᱟᱵᱚᱱᱟ᱾ ᱡᱤᱦᱩᱫᱤ ᱡᱟᱹᱛ ᱠᱚ ᱛᱟᱞᱟᱨᱮ ᱛᱤᱨᱮ ᱡᱤᱥᱩ ᱢᱟᱹᱥᱤ ᱮ ᱜᱟᱞᱢᱟᱨᱟᱜ ᱠᱟᱱ ᱛᱟᱦᱮᱸ ᱠᱟᱱᱟ, ᱟᱨ ᱚᱱᱟ ᱚᱠᱛᱮ ᱨᱮ ᱡᱤᱦᱩᱫᱤ ᱡᱟᱹᱛ ᱠᱷᱚᱱ ᱛᱷᱚᱲᱟ ᱦᱚᱲ ᱠᱚ ᱯᱟᱹᱛᱭᱟᱹᱣ ᱮᱱᱟ, ᱟᱨ ᱩᱱᱠᱩ ᱫᱚ ᱩᱱᱤ ᱠᱚ ᱢᱮᱛᱟᱭ ᱠᱟᱱᱟ, "ᱥᱟᱹᱨᱤᱭᱟᱜ ᱯᱮ ᱵᱟᱰᱟᱭᱟ, ᱥᱟᱹᱨᱤᱭᱟᱜ ᱫᱚ ᱟᱯᱮᱭ ᱥᱟᱹᱫᱷᱤᱱ ᱯᱮᱭᱟ᱾" ᱡᱤᱥᱩ ᱢᱟᱹᱥᱤ ᱫᱚ ᱩᱱᱠᱩ ᱛᱷᱚᱲᱟ ᱜᱟᱱ ᱦᱚᱲ ᱚᱠᱚᱭ ᱠᱚ ᱯᱟᱹᱛᱭᱟᱹᱜ ᱠᱟᱱ ᱡᱤᱦᱩᱫᱤ ᱠᱚ ᱢᱩᱫᱽ ᱠᱷᱚᱱ, ᱟᱨ ᱡᱤᱥᱩ ᱢᱟᱹᱥᱤ ᱫᱚ ᱩᱱᱠᱩ ᱡᱤᱦᱩᱫᱤ ᱠᱚᱭ ᱢᱮᱛᱟ ᱠᱚ ᱠᱟᱱᱟ, "ᱥᱟᱹᱨᱤᱭᱟᱜ ᱯᱮ ᱵᱟᱰᱟᱭᱟ ᱟᱨ ᱥᱟᱹᱨᱤᱭᱟᱜ ᱫᱚ ᱟᱯᱮ ᱥᱟᱹᱫᱷᱤᱱ ᱯᱮᱭᱟ᱾" ᱛᱚᱵᱮ ᱚᱱᱟ ᱥᱟᱹᱨᱤᱭᱟᱜ ᱫᱚ ᱪᱮᱫ ᱠᱟᱱᱟ? ᱪᱮᱫᱟᱜ ᱡᱮ ᱡᱤᱦᱩᱫᱤ ᱠᱚ ᱢᱮᱱᱮᱫ ᱠᱟᱱ ᱛᱟᱦᱮᱸ ᱠᱟᱱᱟ, "ᱪᱮᱫ ᱠᱷᱚᱱ ᱞᱮ ᱥᱟᱹᱫᱷᱤᱱᱚᱜᱼᱟ? ᱟᱞᱮ ᱢᱟ ᱜᱳᱞᱟᱢ ᱨᱮᱢᱟ ᱵᱟᱹᱱᱩᱜ ᱞᱮ᱾" ᱡᱤᱦᱩᱫᱤ ᱡᱤᱥᱩ ᱢᱟᱹᱥᱤ ᱠᱚ ᱢᱮᱛᱟᱭ ᱠᱟᱱᱟ, "ᱪᱮᱫ ᱠᱷᱚᱱ ᱞᱮ ᱥᱟᱹᱫᱷᱤᱱᱚᱜᱼᱟ? ᱪᱮᱫᱟᱜ ᱡᱮ ᱟᱞᱮ ᱢᱟ ᱜᱳᱞᱟᱢ ᱨᱮᱢᱟ ᱵᱟᱹᱱᱩᱜ ᱞᱮ᱾" ᱜᱳᱞᱟᱢ ᱢᱟᱱᱮ ᱢᱤᱫ ᱦᱚᱲ ᱨᱮᱱ ᱜᱳᱞᱟᱢ ᱠᱚ ᱦᱩᱫᱤᱥᱮᱫ ᱛᱟᱦᱮᱸ ᱠᱟᱱᱟ᱾ ᱜᱳᱞᱟᱢ ᱢᱟᱱᱮ ᱢᱤᱫ ᱦᱚᱲ ᱨᱮᱱ ᱜᱳᱞᱟᱢ ᱢᱮᱱ ᱠᱟᱛᱮ ᱠᱚ ᱦᱩᱫᱤᱥᱮᱫ ᱠᱟᱱ ᱛᱟᱦᱮᱸ ᱠᱟᱱᱟ᱾ ᱢᱮᱱᱠᱷᱟᱱ ᱡᱤᱥᱩ ᱢᱟᱹᱥᱤᱭᱟᱜ ᱞᱟᱹᱞᱟᱹᱭ ᱨᱮᱭᱟᱜ ᱩᱫᱽᱫᱮᱥᱥᱚ ᱫᱚ ᱱᱚᱣᱟ ᱛᱟᱦᱮᱸ ᱠᱟᱱᱟ᱾ ᱡᱚᱦᱚᱱᱮ ᱚᱞ ᱟᱠᱟᱫ ᱵᱷᱟᱹᱜᱤ ᱥᱚᱢᱵᱟᱫ 8 ᱦᱟᱹᱴᱤᱧ ᱨᱮᱭᱟᱜ 35 ᱟᱭᱟᱛ ᱨᱮ, "ᱜᱳᱞᱟᱢ ᱫᱚ ᱚᱲᱟᱜ ᱨᱮ ᱡᱟᱭᱡᱩᱜᱽ ᱵᱟᱭ ᱛᱟᱦᱮᱱᱟ, ᱢᱮᱱᱠᱷᱟᱱ ᱦᱚᱯᱚᱱ ᱫᱚ ᱡᱟᱭᱡᱩᱜᱽ ᱦᱟᱹᱵᱤᱡ ᱮ ᱛᱟᱦᱮᱱᱟ᱾" ᱢᱤᱫᱴᱮᱡ ᱚᱲᱟᱜ ᱨᱮ ᱜᱳᱞᱟᱢ ᱫᱚ ᱡᱟᱭᱡᱩᱜᱽ ᱦᱟᱹᱵᱤᱡ ᱵᱟᱭ ᱛᱟᱦᱮᱱᱟ, ᱢᱮᱱᱠᱷᱟᱱ ᱚᱱᱟ ᱚᱲᱟᱜ ᱨᱮᱱ ᱦᱚᱯᱚᱱ ᱫᱚ ᱩᱱᱤ ᱫᱚ ᱡᱟᱭᱡᱩᱜᱽ ᱦᱟᱹᱵᱤᱡ ᱮ ᱛᱟᱦᱮᱱᱟ᱾ ᱥᱚᱥᱛᱚ ᱨᱮ ᱢᱮᱱᱮᱫ ᱠᱟᱱᱟ, ᱠᱟᱹᱭ ᱠᱷᱚᱱ ᱥᱟᱹᱫᱷᱤᱱᱚᱜ ᱨᱮᱭᱟᱜ ᱡᱟᱹᱨᱩᱲ ᱢᱮᱱᱟᱜᱼᱟ᱾ ᱠᱟᱹᱭ ᱠᱷᱚᱱ ᱥᱟᱹᱫᱷᱤᱱᱚᱜ ᱨᱮᱭᱟᱜ ᱡᱟᱹᱨᱩᱲ ᱢᱮᱱᱟᱜᱼᱟ᱾ ᱥᱚᱥᱛᱚ ᱨᱮ ᱢᱮᱱᱮᱫ ᱠᱟᱱᱟ, ᱨᱳᱢᱤᱭᱳ ᱚᱱᱟ ᱨᱮ 3 ᱦᱟᱹᱴᱤᱧ ᱟᱨ ᱚᱱᱟ ᱨᱮ 23 ᱟᱭᱮᱛ, ᱮᱱᱛᱮ ᱨᱮ ᱥᱟᱱᱟᱢ ᱠᱚᱜᱮ ᱠᱚ ᱠᱟᱹᱭ ᱟᱠᱟᱫᱟ ᱟᱨ ᱤᱥᱚᱨᱟᱜ ᱥᱟᱨᱦᱟᱣ ᱧᱟᱢ ᱞᱟᱹᱜᱤᱫ ᱠᱚ ᱵᱮᱞᱮ ᱜᱮᱭᱟ᱾ ᱮᱱᱛᱮ ᱥᱟᱱᱟᱢ ᱜᱮᱠᱚ ᱠᱟᱹᱭ ᱜᱮᱭᱟ ᱟᱨ ᱤᱥᱚᱨᱟᱜ ᱴᱷᱚᱱᱚᱠ ᱠᱷᱚᱱ ᱩᱱᱠᱩ ᱫᱚᱠᱚ ᱮᱲᱟᱱ ᱜᱮᱭᱟ᱾ ᱛᱚᱵᱮ ᱫᱩᱞᱟᱹᱲᱤᱭᱟᱹ ᱢᱟᱱᱚᱛᱟᱱ ᱠᱚ, ᱱᱚᱣᱟ ᱫᱷᱟᱹᱨᱛᱤ ᱨᱮ ᱛᱤᱱᱟᱹᱜ ᱟᱵᱚ ᱵᱚᱱ ᱡᱟᱱᱟᱢᱚᱜ ᱠᱟᱱᱟ ᱟᱨ ᱟᱵᱚ ᱫᱚ ᱠᱟᱹᱭ ᱨᱮᱭᱟᱜ ᱫᱚᱥᱟ ᱨᱮ ᱟᱵᱚ ᱫᱚᱵᱚᱱ ᱡᱟᱱᱟᱢᱚᱜ ᱠᱟᱱᱟ᱾ ᱪᱮᱫᱟᱜ ᱡᱮ ᱮᱛᱚᱦᱚᱵ ᱨᱮ ᱤᱥᱚᱨ ᱵᱟᱵᱟ ᱵᱟᱨ ᱦᱚᱲᱮ ᱵᱮᱱᱟᱣ ᱞᱮᱫ ᱠᱤᱱᱟ, ᱢᱤᱫᱴᱮᱡ ᱵᱟᱵᱟ ᱦᱚᱲ ᱟᱨ ᱢᱤᱫᱴᱮᱡ ᱢᱟᱹᱭᱡᱩ᱾ ᱟᱨ ᱩᱱᱠᱤᱱ ᱯᱟᱹᱦᱤᱞ ᱨᱮᱠᱤᱱ ᱠᱟᱹᱭ ᱠᱮᱫ ᱛᱮ, ᱛᱚᱵᱮ ᱩᱱᱠᱤᱱ ᱦᱚᱛᱮ ᱛᱮ ᱛᱤᱱᱟᱹᱜ ᱵᱚᱱ ᱥᱟᱸᱜᱮ ᱤᱫᱤᱭᱮᱱ, ᱛᱚᱵᱮ ᱚᱱᱟ ᱠᱟᱹᱭ ᱫᱚ ᱡᱚᱛᱚ ᱢᱟᱱᱣᱟ ᱨᱮ ᱵᱚᱞᱚ ᱦᱮᱡ ᱮᱱᱟ᱾ ᱟᱨ ᱚᱱᱟ ᱤᱭᱟᱹᱛᱮ ᱥᱚᱥᱛᱚ ᱨᱮ ᱢᱮᱱᱮᱫ ᱠᱟᱱᱟ, ᱮᱱᱛᱮ ᱥᱟᱱᱟᱢ ᱠᱚᱜᱮ ᱠᱚ ᱠᱟᱹᱭ ᱟᱠᱟᱫᱟ ᱟᱨ ᱤᱥᱚᱨᱟᱜ ᱥᱟᱨᱦᱟᱣ ᱧᱟᱢ ᱞᱟᱹᱜᱤᱫ ᱠᱚ ᱵᱮᱞᱮ ᱜᱮᱭᱟ᱾ ᱚᱱᱟ ᱤᱭᱟᱹᱛᱮ ᱯᱨᱚᱵᱷᱩ ᱡᱤᱥᱩ ᱢᱟᱹᱥᱤ ᱫᱚ ᱱᱚᱝᱠᱟᱭ ᱢᱮᱱᱮᱫ ᱠᱟᱱᱟ, ᱡᱮᱥᱟᱭᱟ ᱱᱟᱵᱤ ᱯᱩᱛᱷᱤ 61 ᱦᱟᱹᱴᱤᱧ ᱨᱮ 1 ᱟᱭᱟᱛ ᱨᱮ, "ᱤᱧ ᱫᱚ ᱵᱷᱟᱹᱜᱤ ᱥᱚᱢᱵᱟᱫ ᱯᱨᱚᱪᱟᱨ ᱞᱟᱹᱜᱤᱫ ᱤᱧ ᱠᱩᱞ ᱦᱚᱪᱚ ᱟᱠᱟᱱᱟ ᱟᱨ ᱨᱟᱹᱯᱩᱫ ᱢᱚᱱᱟᱱ ᱠᱚ ᱥᱩᱞᱩᱠ ᱮᱢᱟᱞ ᱠᱚ ᱞᱟᱹᱜᱤᱫ ᱦᱮᱡ ᱟᱠᱟᱱᱟ, ᱛᱚᱞ ᱟᱠᱟᱱ ᱠᱚ ᱨᱟᱲᱟ ᱠᱚ ᱞᱟᱹᱜᱤᱫ ᱦᱮᱡ ᱟᱠᱟᱱᱟ ᱟᱨ ᱠᱟᱹᱭᱫ ᱦᱚᱪᱚ ᱟᱠᱟᱱ ᱠᱚ ᱨᱟᱲᱟ ᱪᱷᱟᱰᱟᱣ ᱠᱚ ᱞᱟᱹᱜᱤᱫ᱾" ᱟᱨ ᱠᱟᱹᱫ ᱦᱚᱪᱚ ᱟᱠᱟᱱ ᱠᱚ ᱨᱟᱲᱟ ᱪᱷᱟᱰᱟᱣ ᱞᱟᱹᱜᱤᱫ ᱛᱮ᱾ ᱟᱫᱚ ᱚᱠᱚᱭ ᱡᱤᱦᱩᱫᱤ ᱠᱚᱠᱚ ᱯᱟᱹᱛᱭᱟᱹᱣ ᱟᱫᱮ ᱡᱤᱥᱩ ᱫᱚ ᱩᱱᱠᱩᱭ ᱢᱮᱛᱟᱜ ᱠᱚᱣᱟ, "ᱤᱧᱟᱜ ᱠᱟᱛᱷᱟ ᱞᱮᱠᱟᱜᱮ ᱥᱮᱱ ᱞᱮᱱᱠᱷᱟᱱ ᱥᱟᱹᱨᱤᱜᱮ ᱤᱧ ᱨᱮᱱ ᱪᱮᱞᱟ ᱠᱚ ᱠᱟᱱᱟ ᱯᱮ᱾" ᱡᱤᱥᱩ ᱢᱟᱹᱥᱤ ᱢᱮᱛᱟ ᱠᱚ ᱠᱟᱱᱟ ᱡᱮ, "ᱤᱧᱟᱜ ᱠᱟᱛᱷᱟ ᱞᱮᱠᱟ ᱡᱩᱫᱤ ᱟᱯᱮ ᱯᱮ ᱥᱮᱱ ᱞᱮᱱᱠᱷᱟᱱ, ᱛᱚᱵᱮ ᱟᱯᱮ ᱫᱚ ᱤᱧ ᱨᱮᱱ ᱪᱮᱞᱟ ᱠᱚ ᱠᱟᱱᱟ ᱯᱮ᱾" ᱡᱚᱦᱚᱱ ᱮ ᱚᱞ ᱠᱟᱜ ᱵᱷᱟᱹᱜᱤ ᱥᱚᱢᱵᱟᱫ 8 ᱦᱟᱹᱴᱤᱧ ᱨᱮ 31 ᱟᱭᱟᱛ ᱨᱮ, ᱢᱤᱫᱴᱮᱱ ᱦᱚᱲ ᱜᱩᱨᱩᱣᱟᱜ ᱠᱟᱛᱷᱟ ᱵᱟᱭ ᱟᱸᱡᱚᱢ ᱠᱷᱟᱱ, ᱩᱱᱤ ᱫᱚ ᱪᱮᱞᱟ ᱫᱚᱭ ᱵᱟᱝ ᱠᱟᱱᱟ᱾ ᱡᱟᱦᱟᱸᱭ ᱢᱤᱫᱴᱮᱱ ᱦᱚᱲ ᱜᱩᱨᱩᱣᱟᱜ ᱠᱟᱛᱷᱟ ᱡᱩᱫᱤ ᱵᱟᱭ ᱟᱸᱡᱚᱢᱮᱫ ᱠᱟᱱ ᱠᱷᱟᱱ, ᱛᱚᱵᱮ ᱩᱱᱤ ᱫᱚ ᱩᱱᱤ ᱨᱮᱱ ᱪᱮᱞᱟ ᱫᱚ ᱵᱟᱝ ᱠᱟᱱᱟᱭ᱾ ᱢᱟᱹᱥᱤ ᱫᱚ ᱟᱵᱚᱭ ᱥᱟᱹᱫᱷᱤᱱ ᱠᱮᱫ ᱵᱚᱱᱟ, ᱡᱮᱢᱚᱱ ᱥᱟᱹᱫᱷᱤᱱ ᱵᱚᱱ ᱛᱟᱦᱮᱸ ᱫᱟᱲᱮᱭᱟᱜ᱾ ᱡᱤᱥᱩ ᱢᱟᱹᱥᱤ ᱫᱚ ᱟᱵᱚᱭᱮ ᱥᱟᱹᱫᱷᱤᱱ ᱠᱮᱫ ᱵᱚᱱᱟ, ᱡᱮᱢᱚᱱ ᱟᱵᱚ ᱥᱟᱹᱫᱷᱤᱱ ᱵᱚᱱ ᱛᱟᱦᱮᱸ ᱫᱟᱲᱮᱭᱟᱜ᱾ ᱚᱱᱟᱛᱮ ᱛᱤᱸᱜᱩ ᱠᱮᱴᱮᱡ ᱟᱠᱟᱱ ᱛᱟᱦᱮᱱ ᱯᱮ, ᱡᱮᱢᱚᱱ ᱚᱠᱚᱭ ᱦᱚᱸ ᱜᱚᱞᱟᱢ ᱟᱨ ᱟᱞᱚ ᱠᱚ ᱵᱮᱱᱟᱣ ᱫᱟᱲᱮᱭᱟᱯᱮ᱾ ᱜᱟᱞᱟᱛᱤ ᱠᱚ ᱞᱟᱹᱜᱤᱫ ᱯᱚᱞ ᱟᱯᱚᱥᱛᱚᱞᱟᱜ ᱪᱤᱴᱷᱤ 5 ᱨᱮ 1 ᱟᱭᱟᱛ ᱨᱮ ᱡᱤᱥᱩ ᱢᱟᱹᱥᱤ ᱢᱮᱱᱮᱫ ᱠᱟᱱᱟ ᱡᱮ ᱢᱟᱹᱥᱤ ᱫᱚ ᱟᱵᱚᱭ ᱥᱟᱹᱫᱷᱤᱱ ᱠᱮᱫ ᱵᱚᱱᱟ, ᱡᱮᱢᱚᱱ ᱥᱟᱹᱫᱷᱤᱱ ᱵᱚᱱ ᱛᱟᱦᱮᱸ ᱫᱟᱲᱮᱭᱟᱜ᱾ ᱡᱤᱥᱩ ᱢᱟᱹᱥᱤ ᱫᱚ ᱟᱵᱚᱭ ᱥᱟᱹᱫᱷᱤᱱ ᱠᱮᱫ ᱵᱚᱱᱟ, ᱡᱮᱢᱚᱱ ᱥᱟᱹᱫᱷᱤᱱ ᱵᱚᱱ ᱛᱟᱦᱮᱸ ᱫᱟᱲᱮᱭᱟᱜ᱾ ᱚᱱᱟᱛᱮ ᱛᱤᱸᱜᱩ ᱠᱮᱴᱮᱡ ᱟᱠᱟᱱ ᱛᱟᱦᱮᱱ ᱯᱮ, ᱡᱮᱢᱚᱱ ᱚᱠᱚᱭ ᱦᱚᱸ ᱜᱚᱞᱟᱢ ᱟᱨ ᱟᱞᱚ ᱠᱚ ᱵᱮᱱᱟᱣ ᱫᱟᱲᱮᱭᱟᱯᱮ᱾ ᱦᱮᱸ, ᱡᱤᱥᱩ ᱟᱵᱚᱭ ᱥᱟᱹᱫᱷᱤᱱ ᱠᱮᱫ ᱵᱚᱱᱟ, ᱟᱨ ᱡᱮᱢᱚᱱ ᱚᱱᱟᱨᱮ ᱡᱮᱢᱚᱱ ᱠᱟᱡᱟᱠ ᱠᱟᱭ ᱵᱚᱱ ᱛᱟᱦᱮᱱ, ᱟᱨ ᱡᱮᱢᱚᱱ ᱮᱴᱟᱜ ᱠᱚ ᱡᱮᱢᱚᱱ ᱜᱩᱞᱟᱢ ᱟᱞᱚ ᱠᱚ ᱵᱮᱱᱟᱣ ᱫᱟᱲᱮᱭᱟᱵᱚᱱ᱾ ᱫᱩᱞᱟᱹᱲᱤᱭᱟᱹ ᱟᱨ ᱢᱟᱱᱚᱛᱟᱱ ᱠᱚ, ᱚᱱᱟ ᱤᱭᱟᱹᱛᱮ ᱥᱚᱥᱛᱚ ᱱᱚᱝᱠᱟᱭ ᱢᱮᱱᱮᱫ ᱠᱟᱱᱟ, ᱪᱮᱫᱟᱜ ᱡᱮ ᱥᱚᱭᱛᱟᱱ ᱫᱚ ᱮᱛᱚᱦᱚᱵ ᱠᱷᱚᱱ ᱩᱱᱤ ᱫᱚ ᱮᱲᱮ ᱨᱚᱲ ᱟᱹᱜᱩ ᱟᱠᱟᱫ᱾ ᱥᱚᱭᱛᱟᱱ ᱫᱚ ᱮᱛᱚᱦᱚᱵ ᱠᱷᱚᱱ ᱜᱮ ᱩᱱᱤ ᱫᱚᱭ ᱠᱷᱩᱱᱤᱭᱟᱹᱦᱤ ᱠᱟᱱᱟ᱾ ᱟᱨ ᱥᱚᱭᱛᱟᱱ ᱫᱚ ᱛᱤᱥ ᱦᱚᱸ ᱥᱟᱹᱨᱤᱭᱟᱜ ᱨᱮ ᱵᱟᱭ ᱛᱤᱸᱜᱩ ᱟᱠᱟᱱᱟ᱾ ᱮᱱᱛᱮ ᱩᱱᱤ ᱨᱮᱫᱚ ᱥᱟᱹᱨᱤᱭᱟᱜ ᱛᱮᱫ ᱜᱮ ᱵᱟᱹᱱᱩᱜᱼᱟ᱾ ᱩᱱᱤ ᱫᱚ ᱮᱲᱮ ᱠᱟᱛᱷᱟᱭ ᱨᱚᱲᱟ ᱟᱨ ᱟᱡ ᱠᱷᱚᱱ ᱜᱮᱭ ᱨᱚᱲᱚᱜᱼᱟ᱾ ᱟᱨ ᱮᱱᱛᱮ ᱩᱱᱤ ᱫᱚᱭ ᱮᱲᱮᱭᱤᱡ ᱠᱟᱱᱟ ᱟᱨ ᱥᱟᱱᱟᱢ ᱞᱮᱠᱟᱱ ᱮᱲᱮᱭᱟᱜ ᱫᱚ ᱩᱱᱤ ᱠᱷᱚᱱ ᱜᱮ ᱡᱟᱱᱟᱢ ᱟᱠᱟᱱᱟ᱾ ᱥᱚᱭᱛᱟᱱ ᱟᱵᱚ ᱜᱩᱞᱟᱢ ᱵᱚᱱ ᱞᱟᱹᱜᱤᱫ ᱠᱩᱨᱩᱢᱩᱴᱩᱭᱮᱫᱟ, ᱢᱮᱱᱠᱷᱟᱱ ᱡᱤᱥᱩ ᱢᱟᱹᱥᱤ ᱫᱚ ᱟᱵᱚᱭ ᱥᱟᱹᱫᱷᱤᱱ ᱟᱠᱟᱫ ᱵᱚᱱᱟ᱾ ᱚᱱᱟ ᱟᱵᱚᱣᱟᱜ ᱠᱟᱹᱭ ᱨᱮᱭᱟᱜ ᱚᱠᱟᱴᱟᱜ ᱜᱩᱞᱟᱢᱤ ᱛᱟᱦᱮᱸ ᱠᱟᱱ, ᱛᱚᱵᱮ ᱡᱤᱥᱩ ᱚᱱᱟ ᱠᱷᱚᱱ ᱥᱟᱹᱫᱷᱤᱱ ᱟᱠᱟᱫ ᱵᱚᱱᱟ᱾ ᱡᱤᱥᱩ ᱫᱚ ᱥᱮᱨᱢᱟ ᱠᱷᱚᱱ ᱱᱚᱣᱟ ᱫᱷᱟᱹᱨᱛᱤ ᱛᱮ ᱦᱮᱡ ᱮᱱᱟ᱾ ᱟᱨ ᱡᱤᱥᱩ ᱢᱟᱹᱥᱤ ᱫᱚ ᱢᱤᱫᱴᱮᱡ ᱰᱟᱺᱜᱩᱣᱟᱹ ᱢᱟᱨᱤᱭᱟᱢ ᱠᱚᱨᱮ ᱡᱟᱱᱟᱢ ᱮᱱᱟ᱾ ᱤᱥᱚᱨᱟᱜ ᱥᱟᱨᱵᱚᱨᱟᱣ ᱛᱮ, ᱤᱥᱚᱨᱟᱜ ᱟᱛᱢᱟ ᱨᱮᱱᱟᱜ ᱥᱟᱨᱵᱚᱨᱟᱣ ᱛᱮ᱾ ᱟᱨ ᱡᱤᱥᱩ ᱢᱟᱹᱥᱤ ᱡᱟᱱᱟᱢᱚᱜ ᱞᱟᱦᱟᱨᱮ ᱚᱱᱟ ᱱᱟᱵᱤ ᱞᱮᱱᱟ ᱡᱮ ᱢᱤᱫᱴᱮᱡ ᱜᱤᱫᱽᱨᱟᱹᱭ ᱡᱟᱱᱟᱢᱚᱜᱼᱟ, ᱢᱤᱫᱴᱮᱡ ᱠᱩᱢᱟᱨᱤ ᱠᱩᱲᱤ ᱜᱚᱨᱵᱷᱚᱵᱚᱛᱤ ᱦᱚᱲᱢᱚᱜᱼᱟ, ᱟᱨ ᱩᱱᱤ ᱢᱤᱫᱴᱮᱡ ᱜᱤᱫᱽᱨᱟᱹᱭ ᱡᱟᱱᱟᱢᱮᱭᱟ, ᱟᱨ ᱩᱱᱤᱭᱟᱜ ᱧᱩᱛᱩᱢ ᱫᱚ ᱡᱤᱥᱩ ᱫᱚᱦᱚᱜ ᱛᱟᱭᱟ᱾ ᱟᱨ ᱡᱤᱥᱩ ᱢᱟᱹᱥᱤ ᱡᱟᱱᱟᱢᱚᱜ ᱞᱟᱦᱟᱨᱮ ᱥᱮᱨᱢᱟ ᱜᱚᱰᱮᱛᱮ ᱦᱮᱡ ᱮᱱᱟ ᱢᱤᱫᱴᱮᱡ ᱰᱟᱺᱜᱩᱣᱟᱹ ᱢᱟᱨᱤᱭᱟᱢ ᱴᱷᱮᱱ᱾ ᱟᱨ ᱩᱱᱤᱭ ᱡᱚᱦᱟᱨ ᱟᱫᱮᱭᱟ ᱟᱨ ᱢᱮᱛᱟᱭ ᱠᱟᱱᱟ, "ᱵᱷᱟᱹᱜᱟᱹᱱ ᱜᱮᱭᱟᱢ ᱟᱢ ᱫᱚ ᱢᱟᱹᱭ ᱡᱤᱣᱤ ᱠᱚ ᱢᱩᱫᱽᱨᱮ᱾ ᱟᱨ ᱟᱢ ᱫᱚ ᱢᱤᱫᱴᱮᱡ ᱜᱤᱫᱽᱨᱟᱹᱢ ᱡᱟᱱᱟᱢᱮᱭᱟ ᱟᱨ ᱩᱱᱤ ᱜᱤᱫᱽᱨᱟᱹᱣᱟᱜ ᱧᱩᱛᱩᱢ ᱫᱚ ᱡᱤᱥᱩᱢ ᱫᱚᱦᱚᱭ ᱛᱟᱭᱟ᱾" ᱟᱨ ᱩᱱ ᱥᱚᱢᱚᱭ ᱩᱱᱤ ᱠᱩᱢᱟᱨᱤ ᱢᱟᱹᱭ ᱡᱤᱣᱤ ᱩᱱᱤ ᱨᱚᱲ ᱨᱩᱣᱟᱹᱲ ᱟᱫᱮᱭᱟ, "ᱱᱚᱣᱟ ᱫᱚ ᱪᱮᱫ ᱞᱮᱠᱟᱱ ᱡᱚᱦᱟᱨ ᱠᱟᱱᱟ? ᱟᱨ ᱱᱚᱣᱟ ᱫᱚ ᱪᱤᱠᱟᱹᱛᱮ ᱦᱩᱭ ᱫᱟᱲᱮᱭᱟᱜᱼᱟ? ᱪᱮᱫᱟᱜ ᱡᱮ ᱤᱧ ᱫᱚ ᱵᱟᱹᱧ ᱵᱟᱯᱞᱟᱣᱟ, ᱚᱠᱚᱭ ᱵᱟᱵᱟ ᱦᱚᱲᱟᱜ ᱢᱮᱫᱦᱟ ᱵᱟᱹᱧ ᱧᱮᱞ ᱟᱠᱟᱫᱟ᱾" ᱩᱱ ᱥᱚᱢᱚᱭ ᱩᱱᱤ ᱥᱮᱨᱢᱟ ᱜᱚᱰᱮᱛᱮ ᱢᱮᱱ ᱠᱮᱫᱟ, "ᱤᱥᱥᱚᱨ ᱨᱮᱱ ᱟᱛᱢᱟ ᱟᱢ ᱨᱮ ᱦᱤᱡᱩᱜᱼᱟ, ᱟᱨ ᱟᱢ ᱫᱚ ᱚᱱᱟ ᱟᱛᱢᱟ ᱛᱮᱢ ᱯᱮᱨᱮᱡ ᱯᱩᱨᱩᱱᱚᱜᱼᱟ ᱟᱨᱮᱢ ᱵᱷᱟᱹᱨᱛᱤ ᱦᱚᱲᱢᱚᱜᱼᱟ, ᱟᱨ ᱢᱤᱫᱴᱮᱡ ᱜᱤᱫᱽᱨᱟᱹᱢ ᱡᱟᱱᱟᱢᱮᱭᱟ, ᱟᱨ ᱩᱱᱤᱭᱟᱜ ᱜᱤᱫᱽᱨᱟᱹᱣᱟᱜ ᱧᱩᱛᱩᱢ ᱡᱤᱥᱩᱢ ᱫᱚᱦᱚᱭᱟ᱾" ᱟᱨ ᱡᱤᱥᱩ ᱨᱮᱭᱟᱜ ᱢᱚᱛᱞᱚᱵ ᱫᱚ ᱠᱟᱱᱟ ᱵᱟᱵᱟᱧᱪᱟᱣᱤᱡ᱾ ᱟᱨ ᱡᱤᱥᱩ ᱢᱟᱹᱥᱤ ᱩᱱᱤ ᱥᱮᱨᱢᱟ ᱜᱚᱰᱮᱛᱮ ᱨᱚᱲ ᱞᱮᱫ ᱞᱮᱠᱟ, ᱟᱨ ᱥᱚᱱᱚᱛ ᱥᱚᱥᱛᱚᱨ ᱨᱮ ᱱᱟᱵᱤ ᱟᱠᱟᱱ ᱠᱟᱛᱷᱟ ᱞᱮᱠᱟ, ᱩᱱᱤ ᱡᱤᱥᱩᱭᱮ ᱡᱟᱱᱟᱢᱮᱱᱟ᱾ ᱟᱨ ᱡᱤᱥᱩ ᱢᱟᱹᱥᱤ ᱡᱟᱱᱟᱢ ᱠᱟᱛᱮ ᱛᱤᱨᱮ ᱦᱟᱨᱟ ᱵᱩᱨᱩᱭᱮᱱᱟ, ᱟᱨ ᱡᱤᱥᱩ ᱢᱟᱹᱥᱤ ᱦᱚᱛᱮᱛᱮ ᱚᱱᱟ ᱠᱚ ᱠᱟᱹᱢᱤ ᱦᱩᱭᱱᱟ, ᱚᱠᱟᱴᱟᱜ ᱫᱚ ᱚᱥᱚᱢᱵᱷᱚᱵ ᱡᱤᱱᱤᱥ ᱛᱟᱦᱮᱸ ᱠᱟᱱᱟ᱾ ᱚᱱᱟ ᱠᱚ ᱠᱟᱹᱢᱤ ᱡᱤᱥᱩ ᱢᱟᱹᱥᱤ ᱦᱚᱛᱮᱛᱮ ᱦᱩᱭᱱᱟ᱾ ᱡᱟᱱᱟᱢ ᱞᱮᱰᱷᱟ ᱦᱚᱲ ᱠᱚ ᱛᱟᱲᱟᱢ ᱠᱮᱫᱟ, ᱡᱟᱱᱟᱢ ᱠᱟᱬᱟ ᱦᱚᱲ ᱠᱚ ᱧᱮᱞ ᱠᱮᱫᱟ, ᱜᱚᱡ ᱦᱚᱲᱮ ᱡᱤᱣᱮᱫ ᱵᱮᱨᱮᱫ ᱠᱮᱫ ᱠᱚᱣᱟ, ᱚᱠᱚᱭ ᱛᱚᱯᱟ ᱨᱮ ᱛᱟᱦᱮᱸ ᱠᱟᱱ 4 ᱫᱤᱱ, ᱩᱱᱤᱭᱟᱜ ᱧᱩᱛᱩᱢ ᱞᱟᱡᱟᱨ ᱛᱟᱦᱮᱸ ᱠᱟᱱ ᱛᱟᱭᱟ, ᱟᱨ ᱡᱤᱥᱩ ᱢᱟᱹᱥᱤ ᱚᱸᱰᱮ ᱠᱷᱚᱱᱮ ᱵᱮᱨᱮᱫ ᱠᱮᱫᱮᱭᱟ, ᱡᱤᱣᱮᱫ ᱵᱮᱨᱮᱫ ᱠᱮᱫᱮᱭᱟ᱾ ᱟᱨ ᱚᱱᱠᱟᱜᱮ ᱟᱱᱜᱤᱱᱟᱹᱛ ᱦᱟᱦᱟᱲᱟ ᱦᱟᱦᱟᱲᱟ ᱠᱟᱹᱢᱤ ᱠᱮᱫᱟ᱾ ᱢᱚᱬᱮ ᱜᱚᱴᱮᱡ ᱡᱟᱣ ᱯᱤᱴᱷᱟᱹ ᱟᱨ ᱵᱟᱨᱭᱟ ᱠᱟᱹᱴᱤᱡ ᱦᱟᱹᱠᱩ ᱛᱮ 5000 ᱦᱚᱲ ᱠᱷᱚᱱ ᱵᱟᱹᱲᱛᱤᱭ ᱡᱚᱢ ᱵᱤ ᱦᱚᱪᱚ ᱠᱮᱫ ᱠᱚᱣᱟ᱾ ᱟᱨ ᱛᱤᱨᱮᱠᱚ ᱡᱚᱢ ᱵᱤ ᱮᱱᱟ, ᱛᱤᱨᱮᱠᱚ ᱟᱹᱰᱨᱟᱹ ᱵᱟᱹᱰᱨᱟᱹ ᱠᱮᱫᱟ, ᱟᱨ ᱡᱤᱥᱩ ᱨᱮᱱ ᱪᱮᱞᱟ ᱚᱱᱟ ᱠᱚ ᱦᱟᱞᱟᱝ ᱥᱟᱢᱴᱟᱣ ᱠᱮᱫᱟ, ᱟᱨ ᱦᱩᱭᱱᱟ 12 ᱯᱷᱟᱹᱛᱤᱭᱟᱹ᱾ ᱛᱚᱵᱮ ᱡᱤᱥᱩ ᱢᱟᱹᱥᱤᱭᱟᱜ ᱱᱚᱣᱟ ᱢᱚᱛᱚ ᱠᱟᱹᱢᱤ ᱫᱚ ᱵᱟᱝ ᱛᱟᱦᱮᱸ ᱠᱟᱱ ᱛᱟᱭᱟ, ᱡᱤᱥᱩ ᱢᱟᱹᱥᱤᱭᱟᱜ ᱠᱟᱹᱢᱤ ᱟᱨᱦᱚᱸ ᱛᱟᱦᱮᱸ ᱠᱟᱱ ᱛᱟᱭᱟ᱾ ᱡᱤᱥᱩ ᱢᱟᱹᱥᱤᱭᱟᱜ ᱪᱤᱪᱤᱫᱟᱜ ᱦᱚᱸ ᱡᱚᱛᱚ ᱠᱷᱚᱱ ᱵᱷᱮᱜᱟᱨ ᱜᱮ ᱛᱟᱦᱮᱸ ᱠᱟᱱ ᱛᱟᱭᱟ, ᱡᱚᱛᱚ ᱠᱷᱚᱱ ᱟᱞᱟᱫᱟ᱾ ᱟᱹᱰᱤ ᱩᱛᱟᱹᱨ ᱜᱩᱨᱩ ᱟᱨ ᱱᱟᱵᱤ ᱠᱚ ᱢᱮᱱ ᱠᱮᱫᱟ ᱡᱮ ᱱᱚᱣᱟ ᱰᱟᱦᱟᱨ ᱛᱮ ᱵᱟᱧᱪᱟᱣ ᱯᱮ ᱧᱟᱢᱟ, ᱱᱚᱣᱟ ᱰᱟᱦᱟᱨ ᱛᱮ ᱵᱟᱧᱪᱟᱣ ᱯᱮ ᱧᱟᱢᱟ, ᱦᱟᱱᱟ ᱰᱟᱦᱟᱨ ᱛᱮ ᱵᱟᱧᱪᱟᱣ ᱯᱮ ᱧᱟᱢᱟ᱾ ᱢᱮᱱᱠᱷᱟᱱ ᱡᱤᱥᱩ ᱢᱟᱹᱥᱤ ᱜᱮ ᱢᱮᱱ ᱞᱮᱫᱟ, "ᱦᱚᱨ ᱛᱮᱫ ᱟᱨ ᱥᱟᱹᱨᱤᱭᱟᱜ ᱛᱮᱫ ᱟᱨ ᱡᱤᱭᱚᱱ ᱫᱚ ᱤᱧ ᱠᱟᱱᱟ, ᱤᱧ ᱵᱟᱝᱠᱷᱟᱱ ᱵᱟᱵᱟ ᱴᱷᱮᱱ ᱚᱠᱚᱭ ᱦᱚᱸ ᱵᱟᱠᱚ ᱥᱮᱴᱮᱨ ᱫᱟᱲᱮᱭᱟᱜᱼᱟ᱾ ᱡᱤᱥᱩ ᱜᱮ ᱢᱮᱱ ᱠᱮᱫᱟ, ᱤᱧ ᱠᱟᱹᱱᱟᱹᱧ ᱦᱚᱨ ᱵᱟᱵᱟ ᱴᱷᱮᱱ ᱥᱮᱴᱮᱨᱚᱜ ᱞᱟᱹᱜᱤᱫ ᱛᱮ᱾ ᱡᱤᱥᱩ ᱢᱟᱥᱤ ᱟᱹᱰᱤ ᱚᱫᱷᱤᱠᱟᱨ ᱥᱟᱞᱮ ᱛᱮ ᱤᱭᱟᱹᱭ ᱪᱮᱫ ᱠᱚ ᱠᱟᱱ ᱛᱟᱦᱮᱸ ᱠᱟᱱᱟ ᱡᱮ ᱤᱧ ᱠᱟᱱ ᱜᱤᱭᱟᱹᱧ ᱦᱚᱨ ᱛᱮᱫ ᱫᱚ, ᱤᱧ ᱦᱚᱛᱮ ᱛᱮᱜᱮ ᱵᱟᱵᱟ ᱴᱷᱮᱱ ᱯᱮ ᱥᱮᱴᱮᱨ ᱫᱟᱲᱮᱭᱟᱜᱼᱟ᱾ ᱛᱚᱵᱮ ᱡᱤᱥᱩ ᱢᱟᱥᱤ ᱪᱮᱪᱮᱫ ᱱᱟᱦᱟᱜ ᱡᱚᱛᱚ ᱠᱷᱚᱱ ᱵᱷᱮᱜᱟᱨ ᱛᱟᱦᱮᱸ ᱠᱟᱱᱟ᱾ ᱡᱤᱥᱩ ᱢᱟᱥᱤᱭᱟᱜ ᱜᱩᱡᱩᱜ ᱡᱚᱛᱚ ᱠᱷᱚᱱ ᱵᱷᱮᱜᱟᱨ ᱛᱟᱦᱮᱸ ᱠᱟᱱᱟ᱾ ᱵᱟᱨᱭᱟ ᱨᱟᱡᱟ ᱛᱟᱹᱠᱤᱱ ᱵᱤᱪᱟᱹᱨ ᱠᱮᱫᱟ, ᱢᱤᱫᱴᱮᱡ ᱨᱟᱡᱟ ᱧᱩᱛᱩᱢ ᱦᱮᱨᱳᱫᱮᱥ, ᱢᱤᱫᱴᱮᱡ ᱨᱟᱡᱟ ᱧᱩᱛᱩᱢ ᱯᱤᱞᱟᱛ᱾ ᱟᱨ ᱱᱩᱠᱤᱱ ᱠᱤᱱ ᱵᱤᱪᱟᱹᱨ ᱠᱮᱫᱟ, ᱠᱤᱱ ᱧᱮᱞ ᱠᱮᱫᱟ ᱱᱩᱭ ᱫᱚ ᱠᱨᱩᱥ ᱨᱮ ᱜᱩᱡᱩᱜ ᱞᱮᱠ ᱪᱮᱫ ᱦᱚᱸ ᱚᱱᱠᱟᱱᱟᱜ ᱵᱟᱹᱲᱤᱡ ᱵᱟᱭ ᱠᱟᱹᱢᱤ ᱟᱠᱟᱫᱼᱟ᱾ ᱢᱮᱱᱠᱷᱟᱱ ᱡᱤᱥᱩ ᱢᱟᱥᱤ ᱚᱱᱟ ᱜᱩᱡᱩᱜ ᱠᱩᱥᱤ ᱠᱩᱥᱤᱭᱮ ᱟᱸᱜᱚᱪ ᱠᱮᱫᱟ᱾ ᱟᱨ ᱡᱤᱥᱩ ᱢᱟᱥᱤ ᱛᱤᱨᱮ ᱠᱨᱩᱥ ᱠᱟᱴ ᱨᱮ ᱟᱠᱟ ᱦᱚᱪᱚᱭᱮᱱᱟ, ᱟᱨ ᱚᱸᱰᱮ ᱜᱟᱫᱮᱞ ᱦᱚᱲ ᱠᱚ ᱥᱟᱢᱟᱝ ᱨᱮ ᱡᱤᱥᱩ ᱠᱨᱩᱥ ᱠᱟᱴ ᱨᱮ ᱟᱠᱟ ᱦᱚᱪᱚ ᱟᱠᱟᱱᱟ᱾ ᱟᱨ ᱡᱤᱥᱩ ᱢᱟᱥᱤ ᱟᱸᱴ ᱟᱲᱟᱝ ᱛᱮ ᱤᱥᱚᱨ ᱴᱷᱮᱱᱮ ᱠᱚᱭᱮ ᱠᱟᱱᱟ, ᱮ ᱵᱟᱵᱟ, ᱱᱩᱠᱩᱣᱟᱜ ᱠᱟᱹᱭ ᱠᱚ ᱤᱠᱟᱹ ᱠᱟᱛᱟ ᱠᱚᱢ, ᱱᱩᱠᱩ ᱪᱮᱫ ᱠᱚ ᱪᱤᱠᱟᱹᱭ ᱠᱟᱱᱟ ᱵᱟᱠᱚ ᱵᱟᱰᱟᱭᱟ᱾ ᱜᱟᱫᱮᱞ ᱦᱚᱲ ᱱᱚᱣᱟ ᱠᱟᱛᱷᱟ ᱠᱚ ᱟᱸᱡᱚᱢ ᱠᱮᱫᱟ᱾ ᱡᱤᱥᱩ ᱪᱮᱫ ᱞᱮᱠᱟ? ᱡᱤᱥᱩ ᱢᱟᱥᱤᱭᱟᱜ ᱜᱩᱡᱩᱜ ᱡᱚᱛᱚ ᱠᱷᱚᱱ ᱵᱷᱮᱜᱟᱨ ᱛᱟᱦᱮᱸ᱾ ᱡᱤᱥᱩ ᱢᱟᱥᱤ ᱠᱨᱩᱥ ᱠᱟᱴ ᱨᱮ ᱜᱚᱡ ᱮᱱᱟ ᱟᱨ ᱮ ᱛᱚᱯᱟ ᱦᱚᱪᱚᱭᱮᱱᱟ᱾ ᱫᱩᱞᱟᱹᱲᱤᱭᱟᱹ ᱟᱨ ᱢᱟᱱᱚᱛᱟᱱ ᱠᱚ, ᱡᱤᱥᱩ ᱢᱟᱥᱤᱭᱟᱜ ᱛᱚᱯᱟ ᱦᱚᱸ ᱡᱚᱛᱚ ᱠᱷᱚᱱ ᱵᱷᱮᱜᱟᱨ ᱜᱮᱭᱟ᱾ ᱡᱤᱥᱩ ᱢᱟᱥᱤ ᱫᱚ ᱚᱱᱟ ᱛᱚᱯᱟ ᱠᱚᱵᱚᱨ ᱫᱚ ᱟᱨ ᱵᱟᱹᱱᱩᱭᱟ᱾ ᱡᱤᱥᱩ ᱢᱟᱥᱤ ᱯᱮ ᱫᱤᱱ ᱦᱤᱞᱳᱜ ᱮ ᱡᱤᱣᱮᱫ ᱵᱮᱨᱮᱫ ᱮᱱᱟ᱾ ᱡᱤᱥᱩ ᱢᱟᱥᱤ ᱢᱤᱫ ᱫᱷᱟᱣ ᱛᱮ 500 ᱠᱷᱚᱱ ᱵᱟᱹᱲᱛᱤ ᱦᱚᱲ ᱠᱚ ᱧᱮᱞ ᱠᱮᱫᱮᱭᱟ, ᱡᱤᱥᱩᱭ ᱡᱤᱣᱮᱫ ᱜᱮᱭᱟ ᱢᱮᱱ ᱠᱟᱛᱮ ᱠᱚ ᱧᱮᱞ ᱠᱮᱫᱮᱭᱟ᱾ ᱟᱨ ᱡᱤᱥᱩ ᱢᱟᱥᱤ ᱟᱡ ᱦᱚᱸᱭ ᱯᱨᱚᱢᱟᱱ ᱠᱮᱫᱟ ᱡᱮ ᱤᱧ ᱫᱚᱧ ᱩᱱᱤ ᱠᱟᱱ ᱜᱮᱭᱟ ᱢᱮᱱ ᱠᱟᱛᱮ᱾ ᱟᱨ ᱟᱹᱰᱤ ᱩᱛᱟᱹᱨ ᱦᱚᱲ ᱠᱚ ᱯᱟᱹᱛᱭᱟᱹᱣ ᱮᱱᱟ᱾ ᱟᱨ ᱡᱤᱥᱩ ᱢᱟᱥᱤ ᱩᱱᱠᱩ ᱠᱚ ᱥᱟᱢᱟᱝ ᱠᱷᱚᱱ ᱥᱮᱨᱢᱟ ᱛᱮ ᱨᱟᱠᱟᱵ᱾ ᱜᱟᱞᱤᱞ ᱨᱮᱱ ᱦᱚᱲ ᱠᱚ ᱠᱚᱭᱚᱜ ᱨᱮᱜᱮ ᱢᱮᱱᱟᱜ ᱠᱚᱣᱟ, ᱠᱚᱭᱚᱜ ᱨᱮᱜᱮ ᱢᱮᱱᱟᱜ ᱠᱚᱣᱟ᱾ ᱡᱤᱥᱩ ᱢᱟᱥᱤ ᱠᱚ ᱠᱚᱭᱚᱜ ᱟᱫ ᱠᱮᱫᱮᱭᱟ ᱟᱨ ᱩᱱᱤ ᱫᱚ ᱥᱮᱨᱢᱟᱭ ᱨᱟᱠᱟᱵ ᱮᱱᱟ᱾ ᱤᱥᱚᱨ ᱨᱮᱱ ᱜᱚᱰᱮᱛ ᱮ ᱢᱮᱛᱟ ᱠᱚ ᱠᱟᱱᱟ, ᱦᱮ ᱜᱟᱞᱤᱞᱤ ᱠᱚ, ᱟᱯᱮ ᱪᱮᱫ ᱯᱮ ᱠᱚᱭᱚᱜ ᱟᱠᱟᱫᱼᱟ? ᱪᱮᱫ ᱞᱮᱠᱟ ᱢᱟᱱᱣᱟ ᱦᱚᱯᱚᱱ ᱥᱮᱨᱢᱟ ᱛᱮ ᱨᱟᱠᱟᱵᱚᱜ ᱯᱮ ᱧᱮᱞᱮ ᱠᱟᱱᱟ, ᱟᱨ ᱚᱱᱠᱟ ᱜᱮ ᱩᱱᱤ ᱢᱟᱱᱣᱟ ᱦᱚᱯᱚᱱ ᱫᱚ ᱥᱮᱨᱢᱟ ᱠᱷᱚᱱ ᱯᱷᱮᱰᱚᱜ ᱦᱚᱸᱯᱮ ᱧᱮᱞᱮᱭᱟ᱾ ᱫᱩᱞᱟᱹᱲᱤᱭᱟᱹ ᱢᱟᱱᱚᱛᱟᱱ ᱠᱚ, ᱡᱤᱥᱩ ᱢᱟᱹᱥᱤ ᱟᱨ ᱢᱤᱫ ᱫᱚᱢᱮ ᱦᱤᱡᱩᱜᱼᱟ, ᱢᱮᱱᱠᱷᱟᱱ ᱱᱚᱣᱟ ᱫᱷᱟᱹᱨᱛᱤ ᱨᱮᱫᱚ ᱵᱟᱝ, ᱨᱤᱢᱤᱞ ᱨᱮ ᱯᱷᱮᱰᱚᱜᱼᱟ᱾ ᱡᱚᱛᱚ ᱢᱮᱫ ᱩᱱᱤ ᱠᱚ ᱧᱮᱞᱮᱭᱟ, ᱜᱚᱡ ᱦᱚᱲ ᱠᱚ ᱡᱤᱣᱤᱫ ᱵᱮᱨᱮᱫ ᱦᱚᱪᱚᱜᱼᱟ᱾ ᱟᱨ ᱡᱤᱣᱤᱫ ᱵᱚᱱ ᱛᱟᱦᱮᱱ ᱠᱷᱟᱱ ᱚᱱᱟ ᱚᱠᱛᱮ ᱨᱮ, ᱛᱚᱵᱮ ᱟᱵᱚ ᱦᱚᱸ ᱱᱚᱣᱟ ᱦᱚᱲᱢᱚ ᱛᱮᱫᱚ ᱵᱚᱱ ᱨᱟᱠᱟᱵ ᱦᱚᱪᱚᱜᱼᱟ᱾ ᱢᱤᱫᱴᱮᱱ ᱟᱭᱥᱚᱨᱭᱚ ᱦᱚᱨᱚᱜ ᱟᱜ ᱵᱚᱱ ᱧᱟᱢᱟ ᱟᱨ ᱟᱵᱚ ᱵᱚᱱ ᱨᱟᱠᱟᱵ ᱦᱚᱪᱚᱜᱼᱟ᱾ ᱟᱨ ᱚᱸᱰᱮ ᱫᱚ ᱫᱟᱭᱟ ᱞᱟᱹᱜᱤᱫ ᱫᱚ ᱵᱟᱝ, ᱚᱸᱰᱮ ᱫᱚ ᱡᱤᱥᱩᱭ ᱵᱤᱪᱟᱹᱨᱟ᱾ ᱛᱤᱱᱟᱹᱜ ᱫᱚ ᱱᱚᱣᱟ ᱫᱷᱟᱹᱨᱛᱤ ᱨᱮ ᱛᱟᱦᱮᱸ ᱛᱩᱞᱩᱡ ᱢᱚᱱ ᱠᱚ ᱟᱹᱪᱩᱨ ᱠᱮᱫ ᱟᱨ ᱟᱯᱟᱱ ᱟᱹᱯᱤᱱᱟᱜ ᱠᱟᱹᱭ ᱤᱠᱟᱹ ᱞᱟᱹᱜᱤᱫ ᱡᱤᱥᱩ ᱢᱟᱹᱥᱤᱭᱟᱜ ᱵᱟᱯᱛᱤᱥᱢᱟ ᱠᱚ ᱟᱛᱟᱝ ᱠᱮᱫ, ᱥᱚᱱᱚᱛ ᱨᱮᱭᱟᱜ ᱪᱷᱟᱯ ᱠᱚ ᱧᱟᱢ ᱟᱠᱟᱫ, ᱛᱚᱵᱮ ᱩᱱᱠᱩ ᱵᱟᱧᱪᱟᱣ ᱠᱚ, ᱵᱟᱧᱪᱟᱣ ᱞᱟᱹᱜᱤᱫ ᱩᱱᱠᱩ ᱨᱟᱠᱟᱵ ᱦᱚᱪᱚᱜᱼᱟ᱾ ᱟᱨ ᱛᱤᱱᱟᱹᱜ ᱫᱚ ᱱᱚᱣᱟ ᱫᱷᱟᱹᱨᱛᱤ ᱨᱮ ᱛᱟᱦᱮᱸ ᱛᱩᱞᱩᱡ ᱟᱹᱣᱨᱤ ᱜᱩᱡᱩᱜ ᱞᱟᱦᱟᱨᱮ ᱡᱤᱥᱩ ᱵᱟᱠᱚ ᱟᱸᱜᱚᱪ ᱞᱮᱫᱮ, ᱵᱟᱠᱚ ᱵᱟᱛᱟᱣ ᱞᱮᱫᱮ, ᱛᱚᱵᱮ ᱩᱱᱠᱩ ᱩᱯᱚᱨ ᱨᱮᱫᱚ ᱤᱥᱚᱨᱟᱜ ᱫᱟᱭᱟ ᱫᱟᱱ ᱫᱚ ᱟᱨ ᱵᱟᱝ ᱛᱟᱦᱮᱱᱟ᱾ ᱟᱨ ᱩᱱᱠᱩ ᱫᱚᱠᱚ ᱵᱤᱪᱟᱹᱨ ᱫᱳᱥᱤ ᱦᱚᱪᱚᱜᱼᱟ᱾ ᱟᱨ ᱩᱱᱠᱩᱣᱟᱜ ᱥᱟᱹᱡᱟᱹᱭ ᱱᱚᱨᱚᱠ ᱠᱩᱱ ᱨᱮ ᱠᱷᱟᱫᱽᱞᱤ ᱠᱟᱱᱟ᱾ ᱛᱚᱵᱮ ᱩᱱᱤ ᱡᱤᱥᱩ ᱢᱟᱹᱥᱤ ᱟᱵᱚ ᱫᱚ ᱚᱱᱟ ᱠᱟᱹᱭ ᱠᱷᱚᱱᱮ ᱥᱟᱹᱫᱷᱤᱱ ᱟᱠᱟᱫ ᱵᱚᱱᱟ, ᱡᱮᱢᱚᱱ ᱚᱱᱟ ᱱᱚᱨᱚᱠ ᱨᱮ ᱡᱮᱢᱚᱱ ᱟᱞᱚᱵᱚᱱ ᱪᱟᱞᱟᱜ, ᱟᱵᱚᱣᱟᱜ ᱵᱟᱧᱪᱟᱣ ᱡᱮᱢᱚᱱ ᱦᱩᱭᱩᱜ ᱛᱟᱵᱚᱱ ᱟᱨ ᱡᱟᱭᱡᱩᱜᱽ ᱡᱤᱭᱚᱱ ᱵᱚᱱ ᱧᱟᱢ᱾ ᱩᱱᱤ ᱡᱤᱥᱩ ᱦᱚᱛᱮ ᱛᱮ ᱡᱮᱢᱚᱱ ᱟᱵᱚ ᱵᱟᱵᱟ ᱴᱷᱮᱱ ᱵᱚᱱ ᱥᱚᱦᱚᱨ ᱥᱮᱴᱮᱨ ᱫᱟᱲᱮᱭᱟᱜᱼᱟ᱾ ᱛᱚᱵᱮ ᱫᱩᱞᱟᱹᱲᱤᱭᱟᱹ, ᱠᱟᱹᱭ ᱨᱮᱱᱟᱜ ᱜᱩᱞᱟᱢ ᱨᱮᱱ ᱫᱚ ᱵᱚᱱ ᱵᱟᱝ ᱠᱟᱱᱟ᱾ ᱟᱵᱚ ᱫᱚ ᱡᱤᱥᱩᱣᱟᱜ ᱫᱟᱭᱟ ᱛᱟᱹᱨᱤᱱ ᱨᱮᱱ ᱠᱟᱱᱟ᱾ ᱡᱤᱥᱩᱣᱟᱜ ᱫᱟᱭᱟ ᱨᱮᱱ ᱠᱟᱱᱟ ᱵᱚᱱ ᱟᱵᱚ᱾ ᱡᱟᱦᱟᱸᱭ ᱜᱮ ᱡᱤᱥᱩ ᱫᱚ ᱯᱨᱚᱵᱷᱩ ᱠᱟᱱᱟᱭ ᱢᱮᱱ ᱠᱟᱛᱮ ᱠᱚ ᱟᱸᱜᱚᱪ ᱫᱮ ᱠᱟᱱ, ᱟᱨ ᱩᱱᱤ ᱠᱚ ᱥᱮᱵᱟ ᱨᱮᱠᱚ ᱥᱟᱨᱦᱟᱣ ᱫᱮ ᱠᱟᱱ, ᱡᱤᱥᱩ ᱩᱱᱠᱩ ᱟᱸᱜᱚᱪᱮᱫ᱾ ᱛᱮᱦᱮᱧ ᱡᱤᱥᱩ ᱟᱢᱟᱜ ᱡᱤᱭᱚᱱ ᱨᱮ ᱱᱟᱣᱟ ᱠᱟᱹᱢᱤᱭ ᱠᱟᱹᱢᱤᱭᱟ᱾ ᱚᱱᱟ ᱜᱩᱞᱟᱢᱤ ᱠᱷᱚᱱ ᱟᱢ ᱦᱚᱸᱭ ᱪᱷᱟᱰᱟᱣ ᱫᱟᱲᱮᱭᱟᱢᱟ᱾ ᱪᱮᱫᱟᱜ ᱡᱮ ᱡᱤᱥᱩ ᱢᱟᱹᱥᱤᱭᱟᱜ ᱱᱚᱣᱟ ᱫᱷᱟᱹᱨᱛᱤ ᱛᱮ ᱦᱤᱡᱩᱜ ᱨᱮᱭᱟᱜ ᱢᱟᱨᱟᱝ ᱩᱫᱽᱫᱮᱥᱥᱚ ᱫᱚ ᱱᱚᱣᱟ ᱜᱮ ᱛᱟᱦᱮᱸ ᱠᱟᱱ ᱛᱟᱭᱟ, ᱨᱮᱸᱜᱮᱡ ᱱᱟᱪᱟᱨ ᱠᱚ ᱡᱮᱢᱚᱱ ᱵᱷᱟᱹᱜᱤ ᱥᱚᱢᱵᱟᱫ ᱮ ᱞᱟᱹᱭ ᱠᱚ, ᱨᱟᱹᱯᱩᱫ ᱢᱚᱱᱟᱱ ᱠᱚ ᱥᱩᱞᱩᱠ ᱮ ᱮᱢᱟ ᱠᱚ, ᱛᱚᱞ ᱟᱠᱟᱱ ᱠᱚ ᱦᱚᱲᱮ ᱨᱟᱲᱟ ᱠᱚ, ᱟᱨ ᱠᱟᱹᱭ ᱦᱚᱪᱚ ᱟᱠᱟᱱ ᱠᱚ ᱡᱮᱢᱚᱱᱮ ᱪᱷᱟᱰᱟᱣ᱾ ᱡᱤᱥᱩᱣᱟᱜ ᱢᱟᱨᱟᱝ ᱩᱫᱽᱫᱮᱥᱥᱚ ᱱᱚᱣᱟ ᱫᱷᱟᱹᱨᱛᱤ᱾ ᱪᱮᱫ ᱟᱢᱮᱢ ᱱᱟᱪᱟᱨ ᱟᱠᱟᱱᱟ? ᱥᱟᱱᱟᱢ ᱥᱮᱫ ᱞᱮᱠᱟᱛᱮᱢ ᱱᱟᱪᱟᱨ ᱟᱠᱟᱱᱟ? ᱪᱮᱫ ᱟᱢ ᱥᱟᱱᱟᱢ ᱥᱮᱫ ᱞᱮᱠᱟᱛᱮ ᱟᱢᱮᱢ ᱨᱟᱹᱯᱩᱫ ᱪᱟᱵᱟᱣ ᱟᱠᱟᱱ ᱛᱟᱢᱟ ᱢᱚᱱ ᱚᱱᱛᱚᱨ ᱠᱚ? ᱪᱮᱫ ᱟᱢᱮᱢ ᱛᱚᱞ ᱦᱚᱪᱚ ᱟᱠᱟᱱᱟ? ᱟᱭᱢᱟ ᱞᱮᱠᱟᱱᱟᱜ ᱫᱟᱹᱱᱫᱤ ᱠᱚᱛᱮ ᱛᱚᱞ ᱟᱠᱟᱱᱟ᱾ ᱡᱤᱥᱩ ᱢᱟᱹᱥᱤ ᱟᱢᱮ ᱨᱟᱲᱟ ᱫᱟᱲᱮᱭᱟᱜᱼᱟ᱾ ᱪᱮᱫ ᱟᱢᱮᱢ ᱠᱟᱹᱭᱫ ᱦᱚᱪᱚ ᱟᱠᱟᱱᱟ? ᱟᱨ ᱚᱱᱟ ᱠᱟᱹᱭᱫ ᱠᱷᱚᱱ ᱵᱟᱢ ᱪᱷᱟᱰᱟᱣ ᱫᱟᱲᱮᱭᱟᱜ ᱠᱟᱱᱟ᱾ ᱡᱤᱥᱩ ᱚᱱᱟ ᱠᱟᱹᱭᱫ ᱠᱷᱚᱱ ᱟᱢᱮ ᱪᱷᱟᱰᱟᱣ ᱫᱟᱲᱮᱭᱟᱜᱼᱟ᱾ ᱟᱢᱟᱜ ᱢᱤᱫᱴᱮᱡ ᱜᱮ ᱠᱟᱹᱢᱤ, ᱟᱨ ᱚᱱᱟ ᱠᱟᱹᱢᱤ ᱫᱚ ᱠᱟᱱᱟ ᱡᱤᱥᱩ ᱨᱮ᱾ ᱟᱨ ᱢᱮᱛᱟᱭ ᱦᱩᱭᱩᱜᱼᱟ, "ᱡᱤᱥᱩ, ᱟᱢ ᱜᱮ ᱤᱧᱨᱮᱱ ᱵᱟᱵᱟ᱾" ᱵᱟᱧᱪᱟᱣ᱾ ᱡᱤᱥᱩ ᱢᱟᱹᱥᱤ ᱟᱭᱟᱜ ᱛᱤ ᱟᱢ ᱥᱮᱫ ᱟᱹᱣᱤᱞ ᱟᱨ ᱟᱢᱮ ᱵᱟᱧᱪᱟᱣ ᱟᱨ ᱱᱟᱣᱟ ᱡᱤᱭᱚᱱ ᱫᱮᱞᱟ, ᱟᱯᱟᱱ ᱟᱹᱯᱤᱱ ᱡᱤᱭᱚᱱ ᱯᱨᱚᱵᱷᱩ ᱛᱤ ᱨᱮᱵᱚᱱ ᱡᱤᱢᱟᱹᱭᱟ᱾ ᱟᱯᱟᱱ ᱟᱹᱯᱤᱱ ᱡᱟᱹᱨᱩᱲᱟᱜ ᱯᱨᱚᱵᱷᱩ ᱵᱚᱱ ᱞᱟᱹᱭᱟ ᱟᱨ ᱵᱚᱱ ᱠᱚᱭ ᱡᱚᱝᱟ᱾ ᱡᱮᱢᱚᱱ ᱡᱤᱥᱩᱣᱟᱜ ᱫᱟᱭᱟ ᱡᱮᱢᱚᱱ ᱟᱵᱚ ᱨᱮ ᱛᱟᱦᱮᱱ, ᱡᱤᱥᱩᱣᱟᱜ ᱵᱷᱚᱨ ᱡᱮᱢᱚᱱ ᱟᱵᱚ ᱨᱮ ᱛᱟᱦᱮᱱ᱾ ᱯᱨᱚᱵᱷᱩ ᱟᱢᱮ ᱵᱷᱚᱨ ᱟᱢᱟ, ᱯᱨᱚᱵᱷᱩ ᱟᱢᱮ ᱫᱟᱭᱟᱣᱟᱢᱟ, ᱯᱨᱚᱵᱷᱩ ᱟᱢᱮ ᱜᱚᱲᱚᱣᱟᱢᱟ, ᱯᱨᱚᱵᱷᱩ ᱟᱢᱮ ᱪᱷᱟᱰᱟᱣ ᱢᱮᱢᱟ, ᱯᱨᱚᱵᱷᱩ ᱟᱢᱮ ᱵᱩᱜᱤ ᱢᱮᱢᱟ᱾ ᱱᱚᱣᱟ ᱜᱮ ᱤᱧᱟᱹᱜ ᱠᱷᱚᱡᱽ᱾ ᱛᱤᱱᱟᱹᱜ ᱫᱚ ᱤᱧᱟᱹᱜ ᱱᱚᱣᱟ ᱯᱨᱚᱪᱟᱨ ᱯᱮ ᱟᱸᱡᱚᱢᱮᱫ ᱠᱟᱱᱟ, ᱱᱚᱣᱟ ᱫᱚ ᱡᱤᱥᱩᱣᱟᱜ ᱠᱟᱛᱷᱟ ᱠᱟᱱᱟ᱾ ᱟᱨ ᱡᱤᱥᱩᱣᱟᱜ ᱠᱟᱛᱷᱟ ᱨᱮᱜᱮ ᱵᱟᱧᱪᱟᱣ ᱫᱚ ᱢᱮᱱᱟᱜ ᱛᱤᱧᱟᱹ᱾ ᱟᱨ ᱚᱱᱟ ᱡᱤᱥᱩ ᱨᱮ ᱯᱟᱹᱛᱭᱟᱹᱣ᱾ ᱫᱮᱞᱟ ᱢᱤᱫ ᱯᱨᱚᱵᱷᱩ ᱡᱤ ᱱᱤᱭᱟᱹ ᱚᱠᱛᱮ ᱨᱮ ᱟᱸᱡᱚᱢ ᱠᱟᱱ ᱠᱚ ᱡᱚᱛᱚ ᱟᱢᱟᱜ ᱛᱤᱨᱤᱧ ᱡᱤᱢᱟᱹᱭᱮᱫ ᱠᱚᱣᱟ᱾ ᱯᱨᱚᱵᱷᱩ ᱱᱩᱠᱩ ᱥᱟᱶ ᱟᱢᱟᱜ ᱛᱤ ᱦᱩᱭ ᱢᱮ, ᱡᱚᱴᱮᱫ ᱠᱚᱢ ᱯᱨᱚᱵᱷᱩ᱾ ᱟᱨ ᱜᱩᱞᱟᱢᱤ ᱠᱷᱚᱱ ᱟᱢ ᱥᱟᱹᱫᱷᱤᱱ ᱠᱚ᱾ ᱨᱟᱹᱯᱩᱫ ᱢᱚᱱᱟᱱ ᱠᱚ ᱥᱩᱞᱩᱠ ᱮᱢᱟ ᱠᱚᱢ᱾ ᱛᱚᱞ ᱟᱠᱟᱱ ᱠᱚ ᱨᱟᱲᱟ ᱠᱚᱢ᱾ ᱟᱨ ᱠᱟᱹᱭᱫ ᱦᱚᱪᱚ ᱟᱠᱟᱱ ᱠᱚ ᱟᱢ ᱨᱟᱲᱟ ᱪᱷᱟᱰᱟᱣ᱾ ᱵᱟᱵᱟ, ᱱᱚᱰᱮ ᱡᱟᱨᱣᱟ ᱟᱠᱟᱱ ᱠᱚ ᱟᱨ ᱟᱸᱡᱚᱢ ᱠᱟᱱ ᱠᱚ ᱡᱚᱛᱚ ᱟᱢᱟᱜ ᱛᱤᱧ ᱪᱤᱠᱟᱹ᱾ ᱵᱟᱵᱟ, ᱜᱚᱲᱚ ᱟᱨ ᱱᱤᱭᱟᱹ ᱦᱩᱰᱤᱧ ᱠᱚᱭ ᱡᱚᱝ ᱵᱟᱵᱟᱧ ᱪᱮᱫ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ ᱱᱤᱭᱟᱹ ᱚᱠᱛᱮ ᱨᱮ ᱡᱩᱫᱤ ᱟᱯᱮ ᱵᱟᱹᱲᱛᱤ ᱵᱟᱰᱟᱭ ᱥᱟᱱᱟᱭᱮᱫ ᱯᱮ ᱠᱷᱟᱱ, ᱛᱚᱵᱮ ᱱᱚᱰᱮ ᱱᱚᱣᱟ ᱱᱟᱢᱵᱟᱨ ᱚᱞ ᱟᱠᱟᱱᱟ, ᱟᱨ ᱱᱚᱣᱟ ᱱᱟᱢᱵᱟᱨ ᱨᱮ ᱟᱯᱮ ᱯᱮ ᱯᱷᱳᱱ ᱫᱟᱲᱮᱭᱟᱜᱼᱟ᱾ ᱱᱚᱣᱟ ᱣᱟᱴᱥᱮᱯ ᱱᱟᱢᱵᱟᱨ ᱦᱚᱸ ᱠᱟᱱᱟ, ᱱᱚᱣᱟ ᱣᱟᱴᱥᱮᱯ ᱨᱮ ᱟᱯᱮᱭᱟᱜ ᱯᱨᱮᱭᱟᱨ ᱨᱤᱠᱩᱭᱮᱥᱴ ᱯᱮ ᱠᱩᱞ ᱫᱟᱲᱮᱭᱟᱜᱼᱟ᱾ ᱤᱧ ᱟᱨ ᱯᱨᱮᱭᱟᱨ ᱴᱤᱢ ᱠᱚ ᱟᱞᱮ ᱡᱚᱛᱚ ᱦᱚᱲ ᱡᱤᱥᱩ ᱟᱢᱮ